ᱠᱮᱪᱟᱜ ᱟᱨᱥᱤ᱾ ᱚᱱᱚᱞᱤᱭᱟᱹ ᱢᱟᱱᱚᱛᱟᱱ ᱡᱤ ᱥᱤ ᱢᱟᱱᱰᱤ᱾ ᱱᱟᱦᱟᱜ ᱜᱮ ᱦᱟᱯᱮᱱ ᱫᱤᱱ ᱨᱮᱱᱟᱜ ᱱᱟᱜᱟᱢ᱾ ᱱᱟᱦᱟᱜ ᱨᱮᱱᱟᱜ ᱠᱟᱹᱢᱤ ᱦᱚᱨᱟ ᱜᱮ ᱦᱟᱯᱮᱱ ᱫᱤᱱ ᱨᱮᱱ ᱢᱟᱹᱱᱢᱤᱭᱟᱜ ᱛᱟᱲᱟᱢ ᱰᱟᱦᱟᱨᱮ ᱨᱤᱞᱟᱹᱢᱟᱞᱟᱭᱟ᱾ ᱚᱱᱠᱟ ᱜᱮ ᱯᱟᱹᱦᱤᱞ ᱨᱮᱱ ᱦᱟᱯᱲᱟᱢ ᱥᱮ ᱵᱤᱨᱟᱹᱫᱟᱹᱞᱤ ᱠᱚᱣᱟᱜ ᱠᱟᱹᱢᱤ ᱦᱚᱨᱟ ᱜᱮ ᱱᱟᱦᱟᱜ ᱢᱟᱹᱱᱢᱤᱭᱟᱜ ᱡᱤᱭᱚᱱ ᱰᱷᱚᱸᱜᱟ ᱠᱷᱮᱢᱟᱣ ᱨᱮᱱᱟᱜ ᱫᱟᱲᱮᱭ ᱧᱟᱢᱟ᱾ ᱚᱱᱟᱛᱮ ᱯᱟᱹᱦᱤᱞ ᱥᱮ ᱪᱟᱞᱟᱣᱮᱱ ᱫᱤᱱ ᱨᱮᱱ ᱦᱟᱯᱲᱟᱢ ᱠᱚᱣᱟᱜ ᱟᱹᱨᱤᱪᱟᱹᱞᱤ, ᱢᱟᱹᱱ ᱢᱚᱦᱚᱛ, ᱨᱟᱭᱨᱤᱛ ᱵᱟᱝ ᱞᱮᱵᱮᱫ ᱞᱚᱴᱚᱢ ᱠᱟᱛᱮ, ᱵᱟᱝ ᱠᱚᱞᱥᱟ ᱞᱚᱴᱚᱢ ᱠᱟᱛᱮ ᱦᱟᱹᱨ ᱥᱟᱢᱴᱟᱣ ᱜᱮ ᱱᱟᱦᱟᱜ ᱢᱟᱹᱱᱢᱤᱭᱟᱜ ᱢᱟᱨᱟᱝ ᱠᱟᱹᱢᱤ ᱦᱚᱨᱟ᱾ ᱵᱟᱝᱠᱷᱟᱱ ᱦᱟᱯᱮᱱ ᱫᱤᱱ ᱨᱮᱱ ᱯᱚᱯᱚᱝᱲᱟ ᱠᱚᱣᱟᱜ ᱡᱤᱭᱚᱱ ᱫᱚ ᱡᱟᱹᱱᱤᱡ ᱫᱚᱢᱮ ᱜᱮ ᱠᱩᱪᱤᱛᱚᱜᱼᱟ᱾ ᱱᱚᱣᱟ ᱜᱮ ᱥᱟᱹᱨᱤ ᱠᱟᱛᱷᱟ ᱨᱮᱭᱟᱜ ᱢᱟᱪ ᱛᱮᱫ ᱫᱚ᱾ ᱪᱮᱫᱟᱜ ᱵᱟᱝᱢᱟ ᱟᱵᱚ ᱫᱚ ᱩᱱᱠᱩ ᱨᱮᱱ ᱢᱤᱫ ᱦᱚᱲ ᱜᱮ᱾ ᱜᱤᱫᱽᱨᱟᱹ ᱡᱮᱞᱮᱠᱟ ᱟᱭᱳ ᱵᱟᱵᱟᱣᱟᱜ ᱦᱮᱢ ᱦᱚᱵᱚᱨ ᱪᱚᱜ ᱪᱮᱨᱮᱡ ᱛᱮ ᱦᱟᱨᱟ ᱵᱩᱨᱩᱜ ᱟᱭ, ᱟᱵᱚ ᱦᱚᱸ ᱚᱱᱠᱟ ᱜᱮ ᱦᱟᱯᱲᱟᱢ ᱥᱮ ᱵᱤᱨᱟᱹᱫᱟᱹᱞᱤ ᱠᱚᱣᱟᱜ ᱠᱟᱹᱢᱤ ᱟᱨ ᱩᱱᱠᱩᱣᱟᱜ ᱢᱟᱹᱱ ᱢᱚᱦᱚᱛ ᱨᱮᱭᱟᱜ ᱜᱚᱨᱚᱵᱽ ᱨᱮᱭᱟᱜ ᱪᱤᱨ ᱜᱚᱜ ᱠᱟᱛᱮ ᱦᱟᱯᱮᱱ ᱫᱤᱱ ᱨᱮᱭᱟᱜ ᱡᱟᱹᱱᱩᱢ ᱡᱷᱟᱹᱱᱴᱤ ᱵᱚᱱ ᱥᱟᱦᱟᱭᱟ᱾ ᱪᱮᱫᱟᱜ ᱥᱮ ᱱᱟᱦᱟᱜ ᱟᱵᱚ ᱫᱚ ᱥᱤᱠᱷᱱᱟᱹᱛ ᱛᱮᱵᱚᱱ ᱞᱟᱹᱴᱩ ᱟᱠᱟᱱᱟ, ᱦᱚᱨᱚᱜ ᱵᱟᱸᱫᱮ ᱛᱮᱵᱚᱱ ᱢᱚᱰᱟᱨᱱ ᱟᱠᱟᱱ, ᱨᱚᱲ ᱨᱮᱱᱟᱜ ᱟᱲᱟᱝ ᱵᱚᱱ ᱧᱟᱢ ᱟᱠᱟᱫᱟ᱾ ᱚᱱᱟᱛᱮ ᱯᱟᱹᱦᱤᱞ ᱠᱷᱚᱱ ᱦᱚᱸ ᱱᱟᱦᱟᱜ ᱫᱚ ᱫᱤᱥᱚᱢ ᱞᱟᱹᱜᱤᱫ ᱠᱟᱹᱢᱤ ᱦᱚᱨᱟ ᱠᱚ ᱡᱟᱹᱥᱛᱤ ᱠᱟᱭᱛᱮ ᱟᱸᱥ ᱜᱟᱱᱚᱜᱼᱟ᱾ ᱛᱚᱵᱮ ᱥᱟᱹᱨᱤ ᱠᱟᱛᱷᱟ ᱞᱟᱹᱭ ᱛᱮ ᱪᱮᱫ, ᱱᱟᱦᱟᱜ ᱟᱵᱚ ᱢᱟᱹᱱᱢᱤ ᱫᱚ ᱵᱚᱥᱛᱨᱚ ᱵᱟᱸᱫᱮ ᱠᱟᱛᱮ ᱜᱮ ᱵᱟᱝ ᱪᱮᱫ ᱟᱨ ᱵᱟᱨ ᱛᱤ ᱡᱟᱸᱜᱟ ᱛᱟᱦᱮᱸ ᱠᱟᱛᱮᱫ ᱜᱮ ᱵᱟᱝ ᱪᱮᱫ, ᱵᱤᱨ ᱨᱮᱱ ᱩᱱᱠᱩ ᱡᱚᱱᱛᱩ ᱡᱟᱱᱣᱟᱨ ᱠᱷᱚᱱ ᱦᱚᱸ ᱪᱮᱞᱮᱫ ᱵᱚᱱ ᱱᱤᱫᱷᱟᱹᱱ ᱜᱚᱫᱚᱜ ᱠᱟᱱᱟ᱾ ᱦᱟᱯᱮᱱ ᱫᱤᱱ ᱨᱮ ᱟᱨᱦᱚᱸ ᱪᱮᱫ ᱡᱮ ᱦᱩᱭᱩᱜᱼᱟ, ᱚᱱᱟ ᱫᱚ ᱪᱚᱴ ᱪᱟᱸᱫᱚ ᱜᱮᱭ ᱵᱟᱰᱟᱭᱟ᱾ ᱪᱮᱫᱟᱜ ᱵᱟᱝᱢᱟ ᱵᱤᱨ ᱨᱮᱱ ᱡᱟᱱᱣᱟᱨ ᱠᱚ ᱢᱩᱫᱽ ᱨᱮ ᱫᱚᱢᱮ ᱜᱮ ᱡᱩᱢᱤᱫ ᱢᱮᱱᱟᱜᱼᱟ᱾ ᱟᱠᱚ ᱟᱠᱚ ᱫᱚ ᱵᱟᱝ ᱠᱚ ᱛᱟᱯᱟᱢ ᱜᱚᱯᱚᱡᱚᱜᱼᱟ᱾ ᱵᱟᱹᱱᱩᱜ ᱛᱟᱠᱚᱣᱟ ᱦᱤᱸᱥᱟᱹ ᱦᱤᱯᱤᱥᱟᱹ᱾ ᱢᱮᱱᱠᱷᱟᱱ ᱢᱟᱹᱱᱢᱤ ᱫᱚ ᱚᱱᱟ ᱦᱤᱸᱥᱟᱹ ᱦᱤᱯᱤᱥᱟᱹ ᱛᱮᱵᱚᱱ ᱥᱚᱨᱚᱯᱚᱴᱚ ᱪᱟᱵᱟᱜ ᱠᱟᱱᱟ᱾ ᱪᱮᱫᱟᱜ ᱥᱮ ᱢᱟᱹᱱᱢᱤ ᱪᱮᱛᱟᱱ ᱦᱤᱯᱤᱥᱟᱹ ᱫᱚ ᱡᱟᱹᱱᱤᱡ ᱪᱚ ᱠᱮᱱᱥᱟᱨ ᱟᱡᱟᱨ ᱠᱷᱚᱱ ᱦᱚᱸ ᱵᱟᱹᱲᱤᱡᱼᱟ᱾ ᱟᱨ ᱟᱵᱚ ᱠᱷᱮᱨᱣᱟᱞ ᱠᱚᱫᱚ ᱡᱟᱹᱱᱤᱡ ᱡᱟᱹᱥᱛᱤ ᱜᱮᱵᱚ ᱞᱟᱦᱟ ᱜᱚᱫ ᱟᱠᱟᱱᱟ᱾ ᱵᱟᱝ ᱫᱚ ᱥᱤᱠᱷᱱᱟᱹᱛ ᱫᱟᱲᱮᱛᱮ, ᱵᱟᱝ ᱫᱚ ᱮᱴᱟᱜ ᱡᱟᱹᱛᱟᱜ ᱟᱹᱭᱩᱨ ᱛᱮ, ᱟᱭᱢᱟ ᱟᱹᱱ ᱟᱹᱨᱤ ᱥᱮ ᱡᱟᱹᱛᱤ ᱪᱮᱛᱟᱱ ᱫᱟᱭᱟ ᱫᱩᱞᱟᱹᱲ ᱢᱟ ᱞᱚᱦᱚᱢ ᱞᱟᱹᱫᱩᱲ ᱪᱟᱵᱟᱜ ᱠᱟᱱᱟ᱾ ᱱᱚᱝᱠᱟ ᱜᱮ ᱢᱤᱫ ᱫᱤᱱ ᱦᱤᱞᱳᱜ ᱡᱟᱹᱱᱤᱡ ᱵᱟᱝ ᱛᱟᱦᱮᱱᱟ ᱠᱷᱮᱨᱣᱟᱞᱟᱜ ᱜᱤᱨᱟᱹ ᱜᱟᱹᱴ, ᱵᱟᱝ ᱛᱟᱦᱮᱱᱟ ᱠᱷᱮᱨᱣᱟᱞ ᱠᱚᱣᱟᱜ ᱢᱟᱹᱡᱷᱤ, ᱯᱟᱨᱜᱟᱱᱟ, ᱥᱩᱛᱟᱹᱱ ᱴᱟᱺᱰᱤ᱾ ᱚᱱᱟ ᱫᱚ ᱡᱟᱹᱱᱤᱡ ᱫᱟᱨᱟᱭ ᱠᱟᱱᱟ᱾ ᱱᱚᱣᱟ ᱠᱚ ᱵᱟᱹᱱᱩᱜ ᱠᱷᱟᱹᱛᱤᱨ ᱛᱮᱦᱮᱧ ᱛᱮᱱ ᱜᱚᱡ, ᱜᱟᱯᱟ ᱫᱟᱞ ᱜᱚᱡ, ᱴᱷᱩ ᱜᱚᱡ, ᱢᱮᱭᱟᱝ ᱫᱚ ᱟᱨᱦᱚᱸ ᱪᱮᱫ ᱠᱚᱪᱚ᱾ ᱟᱸᱡᱚᱢ ᱞᱮᱠᱷᱟᱱ ᱢᱟᱭᱟᱢ ᱠᱩᱸᱰᱤ ᱡᱤᱣᱤ ᱥᱤᱨ ᱠᱚ ᱵᱚᱛᱚᱨ ᱛᱮ ᱞᱩᱠᱩᱫ ᱞᱩᱠᱩᱫᱚᱜᱼᱟ᱾ ᱚᱱᱟᱛᱮ ᱠᱩᱠᱞᱤ ᱫᱚ, ᱚᱠᱟᱭᱮᱱᱟ ᱠᱷᱮᱨᱣᱟᱞᱟᱜ ᱜᱤᱨᱟᱹᱜᱟᱹᱴ, ᱡᱟᱦᱟᱸᱛᱮ ᱠᱷᱮᱨᱣᱟᱞ ᱠᱚᱣᱟᱜ ᱡᱤᱣᱤ ᱥᱟᱱᱟᱢ ᱡᱤᱣᱤ ᱛᱚᱯᱚᱞ ᱛᱟᱦᱮᱱᱟ? ᱟᱨ ᱚᱠᱟ ᱜᱤᱨᱟᱹᱜᱟᱹᱴ ᱛᱮ 1855 ᱥᱟᱞ ᱨᱮ ᱵᱷᱚᱜᱽᱱᱟᱰᱤ ᱡᱟᱦᱮᱨ ᱛᱷᱟᱱ ᱨᱮ ᱥᱤᱫᱩ ᱠᱟᱹᱱᱦᱩᱣᱟᱜ ᱟᱹᱭᱩᱨ ᱛᱮ ᱥᱟᱱᱟᱢ ᱠᱷᱮᱨᱣᱟᱞ ᱠᱚ ᱢᱤᱫ ᱞᱮᱱᱟ? ᱟᱨ ᱩᱱᱜᱮ ᱯᱷᱩᱨᱜᱟᱹᱞ ᱪᱤᱨ ᱵᱤᱫ ᱨᱮᱱᱟᱜ ᱠᱤᱨᱭᱟᱹ ᱠᱚ ᱦᱟᱛᱟᱣ ᱞᱮᱫᱟ᱾ ᱚᱱᱠᱟ ᱜᱮ ᱵᱟᱝᱢᱟ ᱦᱩᱞ ᱢᱟᱦᱟ ᱢᱮᱱᱛᱮ ᱱᱟᱜᱟᱢ ᱨᱮᱱᱟᱜ ᱥᱟᱠᱟᱢ ᱨᱮ ᱢᱟᱭᱟᱢ ᱟᱠᱷᱚᱨ ᱛᱮ ᱚᱞ ᱟᱠᱟᱱᱟ᱾ ᱟᱨ ᱛᱮᱦᱮᱧ ᱚᱱᱟ ᱦᱩᱞ ᱢᱟᱦᱟ ᱢᱟᱱᱟᱣ ᱨᱮ ᱪᱟᱞᱟᱣᱮᱱ 30ᱥᱮ ᱡᱩᱱ ᱪᱚᱱᱫᱨᱚᱠᱳᱱᱟ ᱨᱳᱰ ᱨᱮᱭᱟᱜ ᱥᱟᱦᱮᱨ ᱵᱮᱲᱟ ᱟᱛᱳ ᱨᱮ ᱩᱱᱠᱤᱱᱟᱜ ᱠᱟᱹᱢᱤ ᱦᱚᱨᱟ ᱫᱤᱥᱟᱹ ᱛᱩᱞᱩᱡ ᱢᱤᱪᱷᱤᱞ ᱚᱠᱛᱚ ᱞᱚᱨᱤ ᱛᱮᱠᱚ ᱛᱮᱱ ᱠᱮᱫ ᱠᱚᱣᱟ ᱟᱭᱢᱟ ᱥᱟᱱᱛᱟᱲ᱾ ᱥᱟᱶᱛᱮ ᱜᱷᱟᱹᱞ ᱦᱚᱸᱠᱚ ᱜᱷᱟᱹᱞ ᱮᱱ ᱜᱮᱭᱟ ᱟᱭᱢᱟ ᱥᱟᱱᱛᱟᱲ ᱵᱚᱭᱦᱟ ᱵᱩᱦᱤᱱ, ᱡᱟᱦᱟᱸᱭ ᱠᱚ ᱱᱤᱛᱚᱜ ᱢᱮᱫᱽᱱᱤᱯᱩᱨ ᱥᱚᱫᱚᱨ ᱦᱟᱥᱯᱟᱛᱟᱞ ᱨᱮ ᱡᱤᱣᱤ ᱥᱟᱞᱟᱜ ᱠᱚ ᱞᱟᱹᱲᱦᱟᱹᱭ ᱠᱟᱱᱟ᱾ ᱱᱚᱣᱟ ᱫᱚ ᱥᱟᱱᱛᱟᱲ ᱠᱚ ᱢᱩᱫᱽᱨᱮ ᱟᱹᱰᱤ ᱫᱩᱠ ᱨᱮᱱᱟᱜ ᱠᱟᱛᱷᱟ, ᱟᱹᱰᱤ ᱞᱟᱡᱟᱣ ᱨᱮᱭᱟᱜ ᱠᱟᱛᱷᱟ᱾ ᱪᱮᱫᱟᱜ ᱵᱟᱝᱢᱟ ᱯᱷᱩᱨᱜᱟᱹᱞ ᱫᱤᱥᱚᱢ ᱨᱮᱱ ᱢᱟᱹᱱᱢᱤ ᱦᱩᱭ ᱠᱟᱛᱮ ᱨᱮᱦᱚᱸ ᱪᱷᱟᱹᱛᱤᱠ ᱡᱟᱹᱛᱤᱭᱟᱜ ᱞᱚᱞᱚ ᱮᱞᱟᱝ ᱥᱮ ᱪᱷᱟᱹᱛᱤᱠᱟᱜ ᱥᱚᱥᱚᱱᱚᱜ ᱠᱷᱚᱱᱟᱜ ᱨᱤᱦᱟᱹᱭ ᱫᱚ ᱵᱟᱝ ᱵᱚᱱ ᱧᱟᱢ ᱟᱠᱟᱫᱟ᱾ ᱚᱱᱟ ᱛᱮᱜᱮ ᱡᱟᱹᱱᱤᱡ ᱛᱮᱦᱮᱧ ᱩᱱᱟᱹᱜ ᱦᱚᱲ ᱞᱚᱨᱤ ᱛᱮ ᱛᱮᱱ ᱜᱚᱡ ᱠᱟᱛᱮ ᱨᱮᱦᱚᱸ ᱵᱟᱭ ᱮᱨᱮᱥᱴ ᱞᱮᱱᱟ ᱞᱚᱨᱤ ᱰᱨᱟᱭᱵᱷᱟᱨ᱾ ᱵᱟᱝ ᱠᱚ ᱧᱟᱢ ᱞᱮᱫᱟ ᱠᱟᱹᱭ ᱨᱮᱱᱟᱜ ᱡᱚᱛᱷᱟᱛ ᱵᱤᱪᱟᱹᱨ᱾ ᱵᱟᱝ ᱠᱚ ᱧᱟᱢ ᱮᱫᱟ ᱥᱚᱨᱠᱟᱨ ᱴᱷᱮᱱ ᱜᱚᱲᱚ ᱥᱚᱯᱚᱦᱚᱫ᱾ ᱟᱨ ᱱᱚᱣᱟ ᱠᱚ ᱟᱸᱡᱚᱢ ᱠᱟᱛᱮ ᱨᱮᱦᱚᱸ ᱯᱚᱥᱪᱤᱢ ᱵᱟᱝᱞᱟ ᱯᱚᱱᱚᱛ ᱨᱮᱱ ᱢᱟᱹᱱᱟᱱ ᱠᱷᱮᱨᱣᱟᱞ ᱵᱚᱭᱦᱟ ᱵᱩᱦᱤᱱ ᱠᱚ ᱚᱱᱟ ᱨᱮᱱᱟᱜ ᱵᱤᱨᱩᱫᱽ ᱨᱮ ᱞᱟᱲᱟᱣᱱᱟ ᱞᱟᱹᱜᱤᱫ ᱪᱮᱫ ᱪᱤᱱᱦᱟᱹᱯ ᱦᱚᱸ ᱵᱟᱝ ᱠᱚ ᱪᱤᱱᱦᱟᱹᱯ ᱞᱮᱫᱟ᱾ ᱮᱸᱜᱟ ᱴᱩᱣᱟᱹᱨ ᱥᱤᱢ ᱵᱩᱥᱟᱹᱜ ᱞᱮᱠᱟ ᱠᱚᱪᱟ ᱨᱮᱠᱚ ᱪᱩᱨᱩ ᱪᱩᱨᱩᱜ ᱠᱟᱱᱟ᱾ ᱟᱵᱚ ᱫᱚ ᱵᱚᱸᱫ ᱫᱤᱥᱚᱢ ᱨᱮᱱ ᱢᱟᱹᱱᱢᱤ ᱠᱟᱱᱟ ᱵᱚᱱ᱾ ᱚᱠᱟ ᱫᱤᱥᱚᱢ ᱨᱮ ᱡᱟᱦᱟᱸᱭ ᱢᱚᱱᱛᱨᱤ ᱠᱚᱣᱟᱜ ᱥᱮ ᱞᱟᱹᱴᱷᱩᱣᱟᱱ ᱨᱟᱡᱽᱟᱹᱨᱤ ᱵᱟᱭᱟᱨ ᱠᱚᱣᱟᱜ ᱞᱟᱡ ᱦᱟᱹᱥᱩ, ᱞᱟᱡ ᱵᱟᱹᱲᱤᱡ, ᱵᱚᱦᱚᱜ ᱦᱟᱹᱥᱩ ᱨᱮ ᱵᱚᱸᱫ ᱯᱟᱞᱚᱱᱚᱜ ᱠᱟᱱᱟ᱾ ᱢᱮᱱᱠᱷᱟᱱ ᱱᱩᱱᱟᱹᱜ ᱱᱤᱨᱞᱟᱹ ᱥᱟᱱᱛᱟᱲ ᱠᱚ ᱛᱮᱱ ᱜᱚᱡ ᱮᱱᱟ, ᱜᱷᱟᱹᱞ ᱮᱱᱟ ᱠᱚ, ᱚᱱᱟ ᱦᱚᱸ ᱦᱩᱞ ᱞᱮᱠᱟᱱ ᱫᱤᱱ ᱨᱮ, ᱮᱱ ᱨᱮᱦᱚᱸ ᱵᱟᱝ ᱯᱟᱞᱚᱱ ᱞᱮᱱᱟ ᱵᱚᱸᱫ᱾ ᱵᱟᱝ ᱠᱚ ᱦᱮᱡ ᱞᱮᱱᱟ ᱯᱷᱩᱨᱜᱟᱹᱞ ᱫᱤᱥᱚᱢ ᱨᱮᱱ ᱢᱚᱱᱛᱨᱤ ᱢᱟᱰᱮᱨ ᱥᱮ ᱞᱟᱹᱴᱷᱩᱣᱟᱱ ᱨᱟᱡᱽᱟᱹᱨᱤ ᱵᱟᱭᱟᱨ ᱠᱚ᱾ ᱫᱤᱥᱚᱢ ᱨᱮᱱᱟᱜ ᱠᱟᱜᱚᱡᱽ ᱥᱟᱠᱟᱢ ᱨᱮ ᱱᱚᱣᱟ ᱫᱚ ᱟᱹᱰᱤ ᱦᱚᱯᱚᱱ ᱦᱚᱯᱚᱱᱟᱜ ᱞᱟᱡ ᱦᱟᱹᱥᱩ, ᱵᱚᱦᱚᱜ ᱦᱟᱹᱥᱩ ᱞᱮᱠᱟᱱ ᱠᱟᱛᱷᱟ, ᱥᱟᱫᱷᱟᱨᱚᱱ ᱮᱠᱥᱤᱰᱮᱱᱴ ᱢᱮᱱᱛᱮ ᱠᱚ ᱢᱮᱱ ᱠᱮᱫᱟ᱾ ᱥᱟᱹᱨᱤ ᱠᱟᱛᱷᱟ ᱫᱚ ᱵᱟᱝ ᱥᱚᱫᱚᱨ ᱞᱮᱱ ᱜᱮᱭᱟ᱾ ᱚᱱᱟᱛᱮ ᱡᱟᱹᱱᱤᱡ ᱵᱚᱸᱫ ᱢᱟ ᱵᱟᱝ ᱯᱟᱞᱚᱱ ᱦᱩᱭ ᱞᱮᱱ ᱜᱮᱭᱟ, ᱢᱮᱱᱠᱷᱟᱱ ᱱᱚᱣᱟ ᱨᱮᱭᱟᱜ ᱥᱟᱹᱨᱤ ᱥᱮ ᱡᱚᱛᱷᱟᱛ ᱠᱟᱨᱚᱱ ᱫᱚ ᱜᱮᱞᱮᱡ ᱚᱰᱚᱠ ᱞᱟᱹᱜᱤᱫ ᱵᱟᱝ ᱠᱚ ᱥᱮᱴᱮᱨ ᱞᱮᱱᱟ᱾ ᱤᱱᱵᱷᱮᱥᱴᱤᱜᱮᱥᱚᱱ ᱠᱚᱢᱤᱥᱚᱱ ᱦᱚᱸ᱾ ᱱᱚᱣᱟ ᱫᱚ ᱠᱷᱮᱨᱣᱟᱞ ᱠᱚᱣᱟᱜ ᱟᱹᱰᱤ ᱞᱟᱡᱟᱣ ᱨᱮᱭᱟᱜ ᱠᱟᱛᱷᱟ᱾ ᱢᱮᱱᱠᱷᱟᱱ ᱞᱟᱹᱭᱛᱮ ᱫᱩᱠ ᱵᱟᱹᱱᱩᱜᱼᱟ᱾ ᱟᱵᱚ ᱯᱷᱩᱨᱜᱟᱹᱞ ᱫᱤᱥᱚᱢ ᱨᱮᱱ ᱥᱤᱠᱷᱱᱟᱹᱛᱟᱱ ᱠᱷᱮᱨᱣᱟᱞ ᱠᱚ ᱱᱩᱠᱩ ᱪᱮᱛᱟᱱ ᱵᱟᱹᱲᱤᱡ ᱱᱟᱦᱟᱪᱟᱨ ᱵᱤᱨᱩᱫᱽ ᱨᱮ ᱢᱤᱫ ᱠᱟᱛᱷᱟ ᱞᱟᱹᱭ ᱢᱟ ᱵᱟᱝ ᱠᱚ ᱞᱟᱹᱭ ᱞᱮᱫᱟ, ᱢᱮᱱᱠᱷᱟᱱ ᱩᱱᱠᱩ ᱜᱮᱠᱚ ᱢᱮᱱ ᱮᱫᱟ, ᱱᱚᱣᱟ ᱫᱚ ᱢᱮᱱᱮᱠ ᱦᱩᱞ ᱢᱟᱦᱟ ᱢᱟᱱᱟᱣ ᱠᱟᱛᱮᱫ ᱢᱤᱪᱷᱤᱞ ᱫᱚ ᱟᱹᱰᱤ ᱠᱟᱹᱭ ᱦᱩᱭᱩᱜ ᱠᱟᱱᱟ᱾ ᱪᱮᱫᱟᱜ ᱥᱮ ᱟᱵᱚ ᱫᱚᱵᱚᱱ ᱢᱚᱰᱟᱨᱱ ᱟᱠᱟᱱᱟ᱾ ᱚᱱᱟᱛᱮ ᱯᱩᱞᱤᱥ ᱮᱰᱢᱤᱱᱤᱥᱴᱨᱮᱥᱚᱱ ᱠᱷᱚᱱ ᱯᱟᱨᱢᱤᱥᱚᱱ ᱦᱟᱛᱟᱣ ᱠᱟᱛᱮᱫ ᱦᱩᱞ ᱢᱟᱦᱟ ᱫᱚ ᱢᱟᱱᱟᱣ ᱵᱟᱛᱟᱣ ᱞᱟᱹᱠᱛᱤ ᱛᱟᱦᱮᱸ ᱠᱟᱱᱟ᱾ ᱱᱚᱜᱼᱚᱭ ᱛᱟᱵᱚᱱ ᱟᱵᱚ ᱠᱷᱮᱨᱣᱟᱞ ᱢᱩᱫᱽ ᱨᱮᱱ ᱢᱤᱫ ᱵᱟᱨ ᱥᱤᱠᱷᱱᱟᱹᱛ ᱦᱚᱲᱟᱜ ᱠᱟᱛᱷᱟ᱾ ᱛᱚᱵᱮ ᱩᱱᱠᱩ ᱢᱟᱹᱱᱟᱱ ᱠᱷᱮᱨᱣᱟᱞ ᱫᱟᱫᱟ ᱛᱟᱠᱚᱣᱟᱜ ᱠᱟᱛᱷᱟ ᱞᱮᱠᱟᱛᱮ ᱢᱮᱱ ᱜᱟᱱᱚᱜᱼᱟ, ᱱᱚᱣᱟ ᱫᱚ ᱥᱴᱮᱴ ᱞᱮᱵᱮᱞ ᱥᱮ ᱰᱤᱥᱴᱨᱤᱠᱴ ᱞᱮᱵᱮᱞ ᱨᱮᱱᱟᱜ ᱠᱚᱱᱯᱷᱟᱨᱮᱱᱥ ᱫᱚ ᱵᱟᱝ ᱠᱟᱱᱟ ᱡᱮ ᱯᱩᱞᱤᱥ ᱯᱤᱠᱮᱴ ᱟᱹᱜᱩ ᱦᱩᱭᱩᱜᱼᱟ᱾ ᱱᱚᱣᱟ ᱫᱚ ᱟᱹᱛᱩ ᱠᱩᱞᱦᱤ ᱢᱩᱪᱟᱹᱫ ᱫᱚᱝ ᱞᱟᱜᱽᱲᱮ ᱮᱱᱮᱡ ᱞᱮᱠᱟᱱᱟᱜ ᱱᱚᱣᱟ ᱦᱩᱞ ᱢᱟᱦᱟ ᱢᱟᱱᱟᱣ ᱫᱚ ᱛᱟᱦᱮᱸ ᱠᱟᱱᱟ᱾ ᱚᱱᱟ ᱨᱮᱦᱚᱸ ᱡᱩᱫᱤ ᱯᱩᱞᱤᱥ ᱠᱚ ᱞᱟᱹᱠᱛᱤᱜᱼᱟ, ᱛᱚᱵᱮ ᱦᱟᱯᱮᱱ ᱫᱤᱱ ᱨᱮᱫᱚ ᱡᱟᱹᱱᱤᱡ ᱠᱷᱮᱨᱣᱟᱞ ᱞᱟᱹᱜᱤᱫ ᱫᱚ ᱴᱟᱺᱰᱤ ᱡᱚᱝ ᱨᱮᱦᱚᱸ ᱯᱩᱞᱤᱥ ᱠᱚ ᱞᱟᱜᱟᱜᱼᱟ᱾ ᱟᱨ ᱱᱚᱛᱮ ᱟᱵᱚ ᱫᱚ ᱵᱟᱝᱢᱟ ᱜᱚᱱᱚᱛᱟᱱᱛᱨᱤᱠ ᱫᱤᱥᱚᱢ ᱨᱮᱱ ᱢᱟᱹᱱᱢᱤ ᱠᱟᱱᱟ ᱵᱚᱱ, ᱪᱮᱫᱟᱜ ᱥᱮ ᱥᱚᱝᱵᱤᱫᱷᱟᱱ ᱨᱮᱱᱟᱜ ᱯᱨᱚᱥᱛᱟᱵᱚᱱᱟ ᱨᱮᱜᱮ ᱚᱞ ᱢᱮᱱᱟᱜᱼᱟ, ᱟᱵᱚ ᱫᱚ ᱥᱚᱢᱟᱡᱽᱛᱟᱱᱛᱨᱤᱠ, ᱫᱷᱚᱨᱢᱚ ᱱᱤᱨᱚᱯᱮᱠᱠᱷᱚ, ᱜᱚᱱᱚᱛᱟᱱᱛᱨᱤᱠ ᱫᱤᱥᱚᱢ ᱨᱮᱱ ᱢᱟᱹᱱᱢᱤ᱾ ᱢᱮᱱᱠᱷᱟᱱ ᱠᱩᱠᱞᱤ ᱦᱤᱡᱩᱜ ᱠᱟᱱᱟ, ᱱᱚᱣᱟ ᱫᱚ ᱚᱠᱟ ᱞᱮᱠᱟᱱ ᱜᱚᱱᱚᱛᱚᱱᱛᱨᱚ? ᱱᱚᱝᱠᱟᱱ ᱜᱚᱱᱚᱛᱚᱱᱛᱨᱚ ᱫᱚᱠᱚ ᱥᱟᱥᱟᱝᱟᱜ ᱛᱟᱠᱚᱣᱟ᱾ ᱫᱩᱠ ᱨᱮᱱᱟᱜ ᱠᱟᱛᱷᱟ, ᱟᱢᱮᱨᱤᱠᱟᱱ ᱴᱟᱨᱢᱟᱨ ᱯᱨᱮᱥᱤᱰᱮᱱᱴ ᱟᱵᱨᱟᱦᱟᱢ ᱞᱤᱱᱠᱚᱞᱱ ᱡᱩᱫᱤ ᱵᱟᱧᱪᱟᱣ ᱠᱤᱱ ᱛᱟᱦᱮᱸ ᱠᱚᱜ, ᱛᱟᱦᱚᱞᱮ ᱠᱷᱟᱱ ᱠᱤᱱ ᱧᱮᱞ ᱠᱮᱭᱟ ᱱᱟᱦᱟᱜ ᱢᱟᱹᱱᱢᱤ ᱚᱠᱟ ᱞᱮᱠᱟ ᱟᱹᱠᱤᱱᱟᱜ ᱛᱮᱭᱟᱨ ᱜᱚᱱᱚᱛᱚᱱᱛᱨᱚ ᱥᱮ ᱰᱮᱢᱳᱠᱨᱮᱥᱤ ᱪᱮᱛᱟᱱ ᱠᱩᱭᱟᱹ ᱠᱚ ᱡᱚᱰᱟᱜ ᱠᱟᱱᱟ᱾ ᱟᱨ ᱩᱱ ᱚᱠᱛᱮ ᱡᱟᱹᱱᱤᱡ ᱞᱟᱡᱟᱣ ᱛᱮ ᱜᱚᱱᱚᱛᱚᱱᱛᱨᱚ ᱨᱮᱱᱟᱜ ᱵᱷᱤᱛ ᱫᱚ ᱫᱚᱥᱟᱨ ᱠᱟᱭ ᱛᱮᱠᱤᱱ ᱛᱮᱭᱟᱨ ᱨᱩᱣᱟᱹᱲ ᱠᱮᱭᱟ᱾ ᱟᱨ ᱵᱤᱨ ᱥᱤᱫᱩ ᱠᱟᱹᱱᱩ, ᱟᱵᱮᱱ ᱫᱚ ᱥᱚᱨᱚᱜ ᱠᱷᱚᱱᱟᱜ ᱧᱮᱞ ᱡᱚᱝ ᱵᱮᱱ, ᱟᱵᱮᱱ ᱱᱚᱣᱟ ᱦᱟᱹᱨᱭᱟᱹᱲ ᱫᱤᱥᱚᱢ ᱨᱮ ᱚᱠᱟ ᱠᱷᱮᱨᱣᱟᱞ ᱧᱩᱛᱩᱢᱟᱱ ᱱᱟᱹᱲᱤ ᱵᱮᱱ ᱪᱟᱨᱦᱚ ᱞᱮᱫ ᱛᱟᱦᱮᱸᱫ, ᱚᱱᱟ ᱫᱚ ᱚᱠᱟ ᱞᱮᱠᱟ ᱪᱷᱟᱹᱛᱤᱠ ᱧᱩᱛᱩᱢᱟᱱ ᱡᱷᱟᱱᱴᱤ ᱥᱮᱱ ᱪᱟᱨᱦᱚ ᱯᱟᱨᱚᱢ ᱟᱠᱟᱱᱟ᱾ ᱟᱨ ᱩᱱᱠᱩ ᱪᱷᱟᱹᱛᱤᱠ ᱚᱠᱟ ᱞᱮᱠᱟ ᱚᱱᱟ ᱠᱚ ᱰᱩᱜᱤᱭᱮᱫᱟ ᱟᱨ ᱠᱩᱦᱨᱟᱹᱣ ᱠᱟᱛᱮ ᱵᱤᱫᱮᱥᱤ ᱯᱟᱹᱣᱨᱟᱹ ᱥᱟᱞᱟᱜ ᱠᱚ ᱪᱟᱴ ᱮᱫᱟ᱾ ᱱᱚᱣᱟ ᱠᱚ ᱠᱟᱛᱷᱟ ᱵᱚᱱ ᱛᱮᱵᱟᱜ ᱧᱟᱢ ᱞᱮᱠᱷᱟᱱ ᱥᱟᱱᱟᱢ ᱠᱷᱮᱨᱣᱟᱞ ᱜᱮ ᱦᱩᱲᱩ ᱢᱟᱹᱨᱤᱪ ᱡᱚ ᱚᱠᱟ ᱞᱮᱠᱟ ᱵᱚᱱ ᱟᱹᱭᱠᱟᱹᱣᱟ, ᱢᱮᱱᱠᱷᱟᱱ ᱫᱩᱠ ᱨᱮᱱᱟᱜ ᱫᱚ ᱪᱮᱫ ᱦᱚᱸ ᱵᱟᱝ᱾ ᱪᱮᱫᱟᱜ ᱵᱟᱝᱢᱟ ᱟᱵᱚ ᱫᱚ ᱯᱷᱩᱨᱜᱟᱹᱞ ᱫᱤᱥᱚᱢ ᱨᱮᱱ ᱢᱟᱹᱱᱢᱤ ᱠᱟᱱᱟ ᱵᱚᱱ᱾ ᱱᱚᱣᱟ ᱠᱤ ᱠᱚᱢ ᱜᱚᱨᱚᱵᱽ ᱨᱮᱱᱟᱜ ᱠᱟᱛᱷᱟ? ᱛᱚᱵᱮ ᱞᱟᱡᱟᱣ ᱨᱮᱱᱟᱜ ᱠᱟᱛᱷᱟ ᱫᱚ ᱱᱤᱭᱟᱹ ᱜᱮ, ᱟᱵᱚ ᱠᱷᱮᱨᱣᱟᱞ ᱱᱩᱱᱟᱹᱜ ᱥᱤᱠᱷᱱᱟᱹᱛ ᱠᱟᱛᱮ ᱨᱮᱦᱚᱸ ᱮᱴᱟᱜ ᱡᱟᱹᱛᱟᱜ ᱡᱚᱢ ᱥᱟᱨᱮᱡ ᱡᱚᱢ ᱟᱨ ᱯᱟᱛᱲᱟ ᱩᱴᱷᱟᱹᱣ ᱜᱮᱵᱚᱱ ᱜᱟᱱ ᱟᱠᱟᱱᱟ᱾ ᱟᱨ ᱡᱩᱫᱤ ᱱᱚᱣᱟ ᱜᱮ ᱯᱷᱩᱨᱜᱟᱹᱞ ᱵᱚᱱ ᱢᱮᱛᱟᱜᱼᱟ, ᱛᱚᱵᱮ ᱦᱟᱯᱮᱱ ᱫᱤᱱ ᱨᱮᱱᱟᱜ ᱡᱤᱭᱚᱱ ᱨᱮ ᱠᱷᱮᱨᱣᱟᱞᱟᱜ ᱯᱟᱹᱣᱲᱤᱜᱤᱨᱤ ᱴᱷᱟᱶ ᱫᱚ ᱡᱟᱹᱱᱤᱡ ᱟᱨᱦᱚᱸ ᱠᱩᱪᱤᱛᱚᱜᱼᱟ, ᱡᱟᱹᱱᱩᱢ ᱡᱷᱟᱱᱴᱤ ᱛᱮ ᱨᱟᱢᱯᱷᱟ ᱮᱥᱮᱫᱚᱜᱼᱟ᱾ ᱚᱱᱟ ᱫᱚ ᱡᱟᱹᱱᱤᱡ ᱫᱟᱨᱟᱭ ᱠᱟᱱᱟ᱾ ᱢᱩᱪᱟᱹᱫ ᱨᱮ ᱱᱤᱭᱟᱹᱜᱤᱧ ᱢᱮᱱᱟ, ᱥᱟᱶᱛᱟ ᱨᱮᱱᱟᱜ ᱵᱟᱹᱲᱤᱡ ᱱᱟᱦᱟᱪᱟᱨ ᱛᱮ ᱥᱟᱶᱛᱟ ᱟᱹᱨᱥᱤ ᱢᱟ ᱠᱮᱪᱟᱜ ᱪᱟᱵᱟᱜ ᱠᱟᱱᱟ᱾ ᱚᱱᱟᱛᱮ ᱠᱮᱪᱟᱜ ᱟᱹᱨᱥᱤ ᱛᱮᱫᱚ ᱟᱫᱚ ᱛᱤᱱᱟᱹᱜ ᱧᱮᱞᱚᱜᱼᱟ? ᱡᱟᱦᱟᱸ ᱩᱰᱟᱹᱝ ᱧᱮᱞ ᱧᱟᱢ ᱮᱱᱟ, ᱚᱱᱟ ᱜᱮ ᱱᱤᱛᱚᱜ ᱟᱵᱚ ᱠᱚ ᱛᱟᱞᱟᱨᱮ ᱯᱟᱥᱱᱟᱣ ᱮᱱᱟ᱾